ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧᱟᱹᱜ ᱜᱚᱰ ᱡᱚᱦᱟᱨ, ᱥᱟᱶᱛᱮ ᱜᱮᱭᱟᱱ ᱥᱤᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱢᱤᱫᱴᱤᱡ ᱥᱟᱱᱛᱟᱲ ᱠᱟᱹᱦᱱᱤ ᱟᱹᱜᱩ ᱠᱟᱛᱮ ᱤᱧ ᱦᱮᱡ ᱟᱠᱟᱱᱟ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱮᱱᱟᱢᱤ ᱪᱤᱴᱷᱤ᱾ ᱟᱨ ᱱᱚᱣᱟ ᱫᱚᱠᱤᱱ ᱚᱞ ᱟᱠᱟᱫᱟ ᱦᱚᱨᱤᱦᱚᱨᱚ ᱦᱟᱸᱥᱫᱟ ᱜᱚᱢᱠᱮ ᱛᱟᱹᱠᱤᱱ᱾ ᱟᱨ ᱱᱚᱣᱟ ᱠᱟᱹᱦᱱᱤ ᱫᱚᱧ ᱟᱹᱜᱩ ᱟᱠᱟᱫᱟ ᱜᱚᱡ ᱦᱚᱲ ᱥᱟᱶ ᱵᱟᱯᱞᱟ ᱯᱩᱛᱷᱤ ᱠᱷᱚᱱ᱾ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱟᱵᱚᱱ᱾ ᱮᱱᱠᱷᱟᱱ ᱵᱮᱱᱟᱢᱤ ᱪᱤᱴᱷᱤ ᱨᱮ ᱪᱮᱫ ᱥᱤᱠᱷᱱᱟᱹᱛ ᱡᱤᱱᱤᱥ ᱧᱟᱢᱚᱜ ᱠᱟᱱᱟ, ᱚᱱᱟ ᱵᱚᱱ ᱵᱟᱰᱟᱭ ᱫᱟᱲᱮᱭᱟᱜᱼᱟ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱫᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚᱱ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱫᱮᱞᱟ ᱛᱟᱦᱚᱞᱮ ᱵᱟᱵᱚᱱ ᱵᱤᱞᱚᱢᱟ, ᱛᱮᱦᱮᱧᱟᱜ ᱠᱟᱹᱦᱱᱤ ᱵᱚᱱ ᱟᱸᱡᱚᱢᱟ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱮᱱᱟᱢᱤ ᱪᱤᱴᱷᱤ᱾ ᱵᱮᱱᱟᱢᱤ ᱪᱤᱴᱷᱤ᱾ ᱥᱩᱢᱤ ᱢᱤᱫᱴᱟᱝ ᱥᱤᱠᱠᱷᱤᱛ ᱥᱟᱱᱛᱟᱲ ᱠᱩᱲᱤ ᱠᱚᱞᱮᱡᱽ ᱨᱮ ᱚᱞᱚᱜ ᱟᱭ᱾ ᱚᱞ ᱯᱟᱲᱦᱟᱣ ᱨᱮ ᱜᱟᱛᱮ ᱠᱩᱲᱤ ᱠᱚ ᱞᱮᱠᱟ ᱟᱹᱛᱷᱟᱹᱣᱲᱤ ᱵᱟᱝ ᱪᱩᱞᱵᱩᱞ ᱠᱟᱛᱮ ᱚᱞ ᱯᱟᱲᱦᱟᱣ ᱨᱮᱜᱮ ᱢᱚᱱᱮ ᱮᱢ ᱞᱮᱫᱟᱭ᱾ ᱚᱱᱠᱟᱜᱮ ᱚᱞᱚᱜ ᱠᱚᱲᱟ ᱠᱚ ᱥᱟᱶ ᱱᱩᱱᱟᱹᱜ ᱵᱟᱭ ᱢᱮᱥᱟ ᱵᱟᱲᱟᱜ ᱛᱮ ᱥᱟᱱᱛᱟᱲ ᱠᱚᱲᱟ ᱠᱚ ᱥᱩᱢᱤ ᱫᱚ ᱟᱹᱰᱤ ᱜᱚᱨᱚᱵᱟᱱ ᱠᱩᱲᱤ ᱢᱮᱱᱛᱮᱱ ᱠᱚ ᱢᱮᱛᱟᱭᱟ᱾ ᱥᱩᱢᱤ ᱜᱟᱛᱮ ᱠᱩᱲᱤ ᱠᱚᱭ ᱢᱮᱛᱟ ᱦᱟᱫ ᱠᱚᱣᱟ, "ᱟᱭᱳ ᱵᱟᱵᱟ ᱚᱞᱚᱜ ᱠᱚ ᱵᱷᱮᱡᱟ ᱟᱠᱟᱫ ᱵᱚᱱᱟ᱾ ᱚᱞ ᱯᱟᱲᱦᱟᱣ ᱠᱟᱛᱮ ᱟᱵᱚ ᱵᱚ ᱥᱤᱠᱠᱷᱤᱛ ᱞᱮᱱᱠᱷᱟᱱ ᱡᱟᱹᱛᱤ ᱛᱟᱵᱚ ᱢᱟᱨᱥᱟᱞᱚᱜᱼᱟ᱾" ᱠᱚᱞᱮᱡᱽ ᱠᱷᱚᱱ ᱵᱤᱮ ᱯᱟᱥ ᱠᱟᱛᱮ ᱛᱟᱭᱚᱢ ᱥᱩᱢᱤ ᱫᱚ ᱟᱡ ᱵᱟᱵᱟ ᱥᱟᱶ ᱚᱱᱟ ᱱᱟᱢᱟᱞ ᱫᱤᱥᱚᱢ ᱨᱮᱜᱮᱭ ᱛᱟᱦᱮᱸᱭᱮᱱᱟᱭ᱾ ᱥᱩᱢᱤ ᱞᱟᱹᱜᱤᱫ ᱥᱟᱹᱜᱩᱱ ᱧᱩᱛᱩᱢᱟᱱ ᱪᱟᱹᱠᱨᱤ ᱠᱚᱲᱟ ᱯᱮᱲᱟ ᱠᱚ ᱵᱚᱞᱚᱭᱮᱱᱟ᱾ ᱥᱩᱢᱤ ᱧᱮᱞ ᱠᱟᱛᱮ ᱥᱟᱹᱜᱩᱱᱮ ᱠᱩᱥᱤᱭᱟᱠᱟᱱ ᱛᱮ ᱵᱟᱱᱟᱨ ᱯᱟᱦᱴᱟ ᱨᱤᱱ ᱚᱲᱟᱜ ᱫᱩᱣᱟᱹᱨ ᱠᱚ ᱧᱮᱞ ᱠᱟᱛᱮ ᱠᱚ ᱠᱩᱥᱤᱭᱟᱠᱟᱱᱟ᱾ ᱵᱟᱯᱞᱟ ᱠᱚ ᱴᱷᱟᱹᱣᱠᱟᱹ ᱠᱮᱫᱼᱟ, ᱜᱤᱨᱟᱹ ᱠᱚ ᱛᱚᱞ ᱠᱮᱫᱼᱟ᱾ ᱥᱩᱢᱤ ᱟᱡ ᱵᱟᱵᱟ ᱥᱩᱱᱩ ᱦᱟᱲᱟᱢ ᱫᱚ ᱥᱩᱛᱟᱹᱢ ᱜᱤᱨᱟᱹ ᱥᱟᱶ ᱪᱷᱟᱯᱟ ᱜᱤᱨᱟᱹ ᱥᱟᱠᱟᱢ ᱦᱚᱸ ᱮᱢ ᱠᱟᱛᱮᱱ ᱯᱮᱲᱟ ᱱᱮᱣᱛᱟ ᱟᱠᱟᱫ ᱠᱚᱣᱟᱭ᱾ ᱚᱱᱠᱟᱜᱮ ᱥᱩᱢᱤ ᱦᱚᱸ ᱟᱡ ᱜᱟᱛᱮ ᱠᱩᱲᱤ ᱠᱚ ᱪᱷᱟᱯᱟ ᱜᱤᱨᱟᱹ ᱥᱟᱠᱟᱢ ᱮᱢ ᱠᱟᱛᱮᱱ ᱵᱟᱯᱞᱟ ᱞᱟᱹᱜᱤᱫ ᱮ ᱱᱮᱣᱛᱟ ᱟᱠᱟᱫ ᱠᱚᱣᱟ᱾ ᱦᱚᱯᱚᱱ ᱮᱨᱟ ᱥᱩᱢᱤᱭᱟᱜ ᱵᱟᱯᱞᱟ ᱠᱷᱟᱹᱛᱤᱨ ᱥᱩᱱᱩ ᱦᱟᱲᱟᱢ ᱦᱚᱨᱚᱜ ᱵᱟᱸᱫᱮ, ᱥᱚᱱᱟ ᱪᱩᱲᱤ, ᱥᱚᱱᱟ ᱢᱟᱞᱟ, ᱥᱚᱱᱟ ᱢᱩᱫᱟᱹᱢ, ᱨᱩᱯᱟᱹ ᱯᱟᱹᱣᱡᱤ, ᱯᱟᱞᱟᱠ ᱯᱟᱨᱠᱚᱢ, ᱜᱚᱫᱤ ᱛᱚᱠᱤᱭᱟ, ᱟᱞᱢᱟᱨᱤ, ᱵᱟᱠᱥᱟ, ᱴᱤᱵᱷᱤ, ᱟᱞᱱᱟ, fridge, fan, dressing table, sofa set, ᱛᱷᱟᱹᱨᱤ ᱵᱟᱹᱴᱤ ᱮᱢᱟᱱ ᱛᱮᱢᱟᱱᱟᱜ ᱠᱚᱭ ᱠᱤᱨᱤᱧ ᱠᱮᱫᱼᱟᱭ ᱟᱨ ᱟᱹᱛᱩ ᱫᱤᱥᱚᱢ ᱨᱮ ᱵᱟᱯᱞᱟ ᱞᱟᱹᱜᱤᱫ ᱦᱚᱸᱭ ᱥᱟᱯᱲᱟᱣ ᱮᱱᱟ᱾ ᱥᱩᱢᱤᱭᱟᱜ ᱵᱟᱯᱞᱟ ᱠᱷᱚᱵᱚᱨ ᱚᱞᱚᱜ ᱠᱚᱲᱟ ᱠᱚᱦᱚᱸ ᱠᱚ ᱟᱸᱡᱚᱢ ᱠᱮᱫᱼᱟ ᱟᱨ ᱟᱠᱚ ᱟᱠᱚ ᱵᱷᱤᱛᱨᱤ ᱨᱮ ᱜᱟᱯᱟᱞᱢᱟᱨᱟᱣ ᱠᱟᱛᱮ ᱠᱚ ᱴᱷᱟᱹᱣᱠᱟᱹ ᱠᱮᱫᱼᱟ, ᱱᱩᱭ ᱜᱚᱨᱚᱵᱟᱱ ᱠᱩᱲᱤ ᱥᱩᱢᱤᱭᱟᱜ ᱜᱚᱨᱚᱵ ᱠᱚ ᱨᱟᱹᱯᱩᱫᱟ ᱟᱡᱟᱜ ᱵᱟᱯᱞᱟ ᱨᱟᱹᱯᱩᱫ ᱠᱟᱛᱮᱱ᱾ ᱚᱠᱟ ᱠᱷᱚᱱ ᱪᱚᱝ ᱥᱩᱢᱤᱭᱟᱜ ᱵᱟᱯᱞᱟ ᱪᱷᱟᱯᱟ ᱜᱤᱨᱟᱹ ᱥᱟᱠᱟᱢ ᱠᱚ ᱧᱟᱢ ᱠᱟᱛᱮᱱ ᱡᱟᱶᱟᱭ ᱚᱲᱟᱜ ᱟᱜ ᱟᱹᱛᱩ ᱴᱷᱤᱠᱟᱹᱱᱟ ᱵᱩᱴᱟᱹᱛᱮ ᱢᱤᱫᱴᱟᱹᱝ ᱵᱮᱱᱟᱢᱤ ᱪᱤᱴᱷᱤ ᱥᱟᱠᱟᱢ ᱠᱚ ᱵᱷᱮᱡᱟ ᱠᱮᱫᱼᱟ᱾ ᱥᱟᱹᱜᱩᱱ ᱵᱟᱹᱵᱩ, ᱡᱚᱦᱟᱨ᱾ ᱱᱚᱣᱟ ᱪᱤᱴᱷᱤ ᱥᱟᱠᱟᱢ ᱛᱮ ᱟᱹᱵᱤᱱ ᱞᱮ ᱵᱟᱰᱟᱭ ᱦᱚᱪᱚᱭᱮᱫ ᱵᱤᱱᱟ, ᱟᱹᱵᱤᱱ ᱥᱟᱶ ᱡᱟᱦᱟᱸᱭ ᱠᱩᱲᱤ ᱵᱟᱝᱢᱟ ᱥᱩᱢᱤᱭᱟᱜ ᱵᱟᱯᱞᱟ ᱴᱷᱟᱹᱣᱠᱟᱹ ᱟᱠᱟᱱᱟ, ᱩᱱᱤ ᱠᱩᱲᱤ ᱥᱩᱢᱤ ᱫᱚ ᱢᱤᱫᱴᱟᱹᱝ ᱵᱟᱝ ᱴᱷᱤᱠ ᱠᱩᱲᱤ ᱠᱟᱱᱟᱭ᱾ ᱚᱠᱟ ᱞᱮᱠᱟᱱ ᱠᱩᱲᱤ ᱨᱮ ᱟᱹᱵᱤᱱ ᱞᱮᱠᱟᱱ ᱢᱤᱫ ᱥᱤᱠᱠᱷᱤᱛ ᱪᱟᱹᱠᱨᱤ ᱠᱚᱲᱟ ᱵᱤᱱ ᱯᱷᱟᱥᱟᱣ ᱮᱱᱟ? ᱟᱹᱵᱤᱱ ᱵᱟᱯᱞᱟ ᱢᱟᱲᱟᱝ ᱨᱮ ᱵᱟᱡᱟᱨ ᱨᱤᱱ ᱟᱵᱚ ᱥᱟᱱᱛᱟᱲ ᱵᱚᱭᱦᱟ ᱠᱚ ᱪᱮᱫᱟᱜ ᱵᱟᱹᱵᱤᱱ ᱠᱩᱞᱤ ᱞᱮᱫ ᱠᱚᱣᱟ? ᱯᱟᱞᱮ ᱠᱩᱲᱤᱭᱟᱜ ᱪᱚᱨᱚᱠ ᱪᱮᱦᱨᱟ ᱧᱮᱞ ᱠᱟᱛᱮ ᱠᱩᱥᱤ ᱛᱮᱵᱤᱱ ᱰᱩᱢᱵᱟᱹᱜ ᱟᱠᱟᱱᱟ᱾ ᱥᱟᱹᱜᱩᱱ ᱵᱟᱹᱵᱩ, ᱱᱚᱣᱟ ᱵᱟᱡᱟᱨ ᱨᱮᱫᱚ ᱥᱩᱢᱤ ᱡᱚᱛᱚ ᱦᱚᱲ ᱠᱚ ᱥᱟᱶ ᱜᱮ ᱱᱮᱭᱟᱣ ᱨᱚᱯᱚᱲᱟᱭ᱾ ᱟᱹᱰᱤ ᱜᱟᱱ ᱛᱟᱭ ᱠᱚᱲᱟ ᱜᱟᱛᱮ᱾ ᱛᱮᱦᱮᱧ ᱱᱩᱭ ᱠᱚᱲᱟ ᱥᱟᱶ ᱠᱷᱟᱱ ᱜᱟᱯᱟ ᱦᱟᱹᱱᱤ ᱥᱟᱶ᱾ ᱟᱹᱵᱤᱱ ᱞᱮᱠᱟᱱ ᱥᱤᱠᱠᱷᱤᱛ ᱪᱟᱹᱠᱨᱤ ᱠᱚᱲᱟ ᱞᱟᱹᱜᱤᱫ ᱟᱹᱰᱤ ᱱᱟᱯᱟᱭ ᱱᱟᱯᱟᱭ ᱠᱚᱞᱮᱡᱽ ᱠᱩᱲᱤ ᱱᱚᱣᱟ ᱵᱟᱡᱟᱨ ᱨᱮ ᱢᱮᱱᱟᱜ ᱠᱚᱣᱟ᱾ ᱚᱱᱟᱛᱮ ᱱᱚᱝᱠᱟᱱ ᱠᱩᱲᱤ ᱥᱟᱶ ᱫᱚ ᱟᱞᱚ ᱵᱤᱱ ᱵᱟᱯᱞᱟᱜᱼᱟ ᱵᱟᱲᱮ, ᱵᱟᱝᱠᱷᱟᱱ ᱛᱟᱭᱚᱢ ᱵᱤᱫᱟᱹᱞ ᱛᱤ ᱨᱮᱱᱟᱜ ᱜᱩᱲ ᱢᱚᱠᱟ ᱨᱮ ᱥᱮᱴᱮᱨ ᱞᱮᱱᱠᱷᱟᱱ ᱨᱟᱨᱟᱜ ᱜᱮᱵᱤᱱ ᱜᱟᱱᱚᱜᱼᱟ᱾ ᱢᱟ ᱛᱚᱵᱮ ᱡᱚᱦᱟᱨ, ᱟᱹᱵᱤᱱᱟᱜ ᱵᱷᱟᱹᱞᱟᱹᱭ ᱩᱭᱦᱟᱹᱨ ᱠᱚ ᱟᱞᱮ ᱜᱮ᱾ ᱵᱟᱯᱞᱟ ᱢᱟᱲᱟᱝ ᱦᱤᱞᱚᱜ ᱡᱟᱶᱟᱭ ᱠᱚᱲᱟ ᱥᱟᱹᱜᱩᱱ ᱴᱷᱮᱫ ᱵᱮᱱᱟᱢᱤ ᱪᱤᱴᱷᱤ ᱥᱟᱠᱟᱢ ᱥᱮᱴᱮᱨᱮᱱᱟ᱾ ᱩᱱᱨᱮ ᱟᱠᱚ ᱚᱲᱟᱜ ᱨᱮᱦᱚᱸ ᱵᱟᱯᱞᱟ ᱞᱟᱹᱜᱤᱫ ᱡᱚᱛᱚᱣᱟᱜ ᱠᱚ ᱥᱟᱯᱲᱟᱣ ᱥᱟᱹᱛ ᱞᱮᱱᱟ᱾ ᱥᱟᱹᱜᱩᱱ ᱡᱟᱦᱟᱸ ᱞᱮᱠᱟ ᱪᱤᱴᱷᱤ ᱥᱟᱠᱟᱢᱮ ᱧᱟᱢ ᱠᱮᱫᱼᱟ, ᱚᱱᱠᱟ ᱜᱮ ᱟᱡ ᱵᱟᱵᱟ ᱢᱮᱛᱟᱫ ᱫᱮᱭᱟᱭ, "ᱵᱟᱵᱟ, ᱧᱮᱞ ᱢᱮ, ᱚᱠᱚᱭ ᱪᱚᱝ ᱪᱤᱴᱷᱤ ᱥᱟᱠᱟᱢ ᱠᱚ ᱵᱷᱮᱡᱟ ᱦᱟᱠᱟᱫᱼᱟ᱾ ᱵᱟᱹᱦᱩ ᱠᱩᱲᱤ ᱜᱤᱫᱽᱨᱟᱹ ᱵᱟᱭ ᱵᱮᱥᱟᱭ ᱠᱟᱛᱷᱟᱡ᱾ ᱚᱱᱟᱛᱮ ᱚᱸᱰᱮ ᱫᱚ ᱤᱧ ᱚᱦᱚᱜᱤᱧ ᱵᱟᱯᱞᱟᱜᱼᱟ᱾ ᱵᱟᱯᱞᱟ ᱨᱟᱹᱯᱩᱫ ᱢᱮ᱾" ᱥᱟᱹᱜᱩᱱ ᱴᱷᱮᱱ ᱠᱷᱚᱱ ᱱᱚᱝᱠᱟ ᱠᱟᱛᱷᱟ ᱟᱸᱡᱚᱢ ᱠᱟᱛᱮᱱ ᱟᱡ ᱵᱟᱵᱟᱭ ᱢᱮᱱ ᱠᱮᱫᱟᱭ, "ᱮᱛᱮ ᱵᱮᱴᱟ, ᱵᱟᱯᱞᱟ ᱞᱟᱹᱜᱤᱫ ᱡᱚᱛᱚᱣᱟᱜ ᱡᱩᱜᱟᱹᱲ ᱥᱟᱹᱛ ᱟᱠᱟᱱᱟ᱾ ᱱᱚᱝᱠᱟ ᱵᱮᱲᱟ ᱨᱮ ᱢᱤᱫᱴᱟᱹᱝ ᱵᱮᱱᱟᱢᱤ ᱪᱤᱴᱷᱤ ᱥᱟᱠᱟᱢ ᱧᱟᱢ ᱠᱟᱛᱮ ᱵᱟᱯᱞᱟ ᱨᱟᱹᱯᱩᱫ ᱫᱚ ᱵᱟᱝ ᱴᱷᱤᱠᱟ᱾ ᱱᱚᱛᱮ ᱵᱟᱡᱟᱨ ᱨᱤᱱ ᱚᱞᱚᱜ ᱠᱚᱲᱟ ᱠᱚᱦᱚᱸ ᱵᱟᱝ ᱠᱚ ᱫᱩᱲᱩᱵ ᱛᱷᱤᱨ ᱞᱮᱱᱟ᱾ ᱟᱠᱚ ᱦᱚᱸ ᱢᱤᱫᱴᱟᱹᱝ ᱜᱟᱹᱰᱤ ᱛᱮ ᱥᱟᱹᱜᱩᱱᱟᱜ ᱚᱲᱟᱜ ᱠᱚ ᱥᱮᱴᱮᱨᱮᱱᱟ᱾ ᱯᱮᱲᱟ ᱦᱚᱲ ᱠᱚ ᱧᱮᱞ ᱠᱟᱛᱮᱱ ᱥᱟᱹᱜᱩᱱ ᱯᱮᱲᱟ ᱦᱚᱲ ᱠᱚ ᱯᱟᱨᱠᱚᱢᱮ ᱫᱩᱲᱩᱵ ᱞᱟᱹᱜᱤᱫ ᱮ ᱢᱮᱛᱟᱦᱟᱫ ᱠᱚᱣᱟᱭ᱾ ᱯᱮᱲᱟ ᱫᱩᱲᱩᱵ ᱮᱱ ᱛᱟᱭᱚᱢ ᱞᱚᱴᱟ ᱫᱟᱜ ᱮᱢ ᱠᱟᱛᱮ ᱠᱚ ᱡᱚᱦᱟᱨ ᱵᱮᱵᱷᱟᱨ ᱵᱟᱲᱟ ᱠᱮᱫ ᱠᱚᱣᱟ᱾ ᱡᱚᱦᱟᱨ ᱠᱚ ᱥᱟᱹᱛ ᱠᱟᱛᱮᱱ ᱯᱮᱲᱟ ᱠᱚᱲᱟ ᱠᱷᱚᱱ ᱢᱤᱫ ᱦᱚᱲᱮ ᱢᱮᱱ ᱠᱮᱫᱟᱭ, "ᱱᱚᱣᱟ ᱜᱮ ᱪᱮ ᱥᱟᱹᱜᱩᱱ ᱛᱮᱠᱚ ᱚᱲᱟᱜ ᱫᱚ?" ᱠᱷᱟᱱ ᱜᱮ ᱥᱟᱹᱜᱩᱱᱮ ᱢᱮᱱ ᱨᱩᱣᱟᱹᱲ ᱠᱮᱫᱟᱭ, "ᱦᱳᱭ, ᱤᱧ ᱜᱮ ᱥᱟᱹᱜᱩᱱ ᱧᱩᱛᱩᱢᱤᱧᱟ᱾" ᱯᱮᱲᱟ ᱠᱚᱲᱟ ᱠᱚᱦᱚᱸ ᱟᱠᱚᱣᱟᱜ ᱜᱟᱯᱟᱞᱢᱟᱨᱟᱣ ᱛᱮ ᱠᱟᱛᱷᱟ ᱠᱚ ᱞᱟᱹᱭ ᱥᱚᱫᱚᱨ ᱠᱮᱫᱟ᱾ ᱜᱟᱯᱟᱞᱢᱟᱨᱟᱣ ᱜᱟᱯᱟᱞᱢᱟᱨᱟᱣ ᱛᱮ ᱠᱟᱛᱷᱟ ᱠᱚ ᱨᱟᱠᱟᱵ ᱠᱮᱫᱼᱟ, "ᱟᱞᱮ ᱫᱚ ᱵᱟᱡᱟᱨ ᱠᱷᱚᱱ ᱞᱮ ᱦᱮᱡ ᱟᱠᱟᱱᱟ᱾ ᱟᱞᱮ ᱜᱮ ᱵᱟᱹᱦᱩ ᱠᱩᱲᱤ ᱵᱟᱝᱢᱟ ᱥᱩᱢᱤᱭᱟᱜ ᱪᱩᱨᱤᱛ ᱤᱫᱤ ᱠᱟᱛᱮ ᱪᱤᱴᱷᱤ ᱥᱟᱠᱟᱢ ᱞᱮ ᱵᱷᱮᱡᱟ ᱞᱮᱫ ᱛᱟᱦᱮᱸᱫ᱾ ᱯᱟᱞᱮ ᱛᱚ ᱵᱤᱱ ᱧᱟᱢ ᱡᱟᱦᱟᱱ ᱟᱠᱟᱫ ᱜᱮᱭᱟ?" ᱥᱟᱹᱜᱩᱱᱮ ᱢᱮᱱ ᱨᱩᱣᱟᱹᱲ ᱠᱮᱫᱟ, "ᱦᱳᱭ, ᱛᱮᱦᱮᱧ ᱜᱤᱧ ᱧᱟᱢ ᱟᱠᱟᱫᱼᱟ᱾" ᱠᱷᱟᱱ ᱜᱮ ᱯᱮᱲᱟ ᱠᱚᱲᱟ ᱠᱚ ᱢᱮᱱ ᱠᱮᱫᱼᱟ, "ᱪᱤᱴᱷᱤ ᱨᱮ ᱢᱟ ᱡᱚᱛᱚ ᱠᱟᱛᱷᱟ ᱞᱮ ᱚᱞ ᱞᱮᱫᱼᱟ, ᱛᱚᱵᱮ ᱟᱨᱦᱚᱸ ᱫᱚᱦᱲᱟ ᱞᱮ ᱞᱟᱹᱭ ᱟᱹᱵᱤᱱ ᱠᱟᱱᱟ, ᱥᱩᱢᱤ ᱫᱚ ᱵᱮᱥ ᱠᱩᱲᱤ ᱫᱚᱭ ᱵᱟᱝ ᱠᱟᱱᱟ᱾ ᱟᱞᱮ ᱚᱱᱟ ᱵᱟᱡᱟᱨ ᱨᱮ ᱢᱮᱱᱟᱜ ᱞᱮᱛᱮ ᱥᱩᱢᱤᱭᱟᱜ ᱡᱚᱛᱚ ᱠᱟᱛᱷᱟ ᱞᱮ ᱵᱟᱰᱟᱭᱟ᱾ ᱟᱹᱵᱤᱱᱟᱜ ᱵᱮᱥ ᱞᱟᱹᱜᱤᱫ ᱜᱮᱞᱮ ᱦᱮᱡ ᱟᱠᱟᱱᱟ᱾ ᱚᱱᱟᱛᱮ ᱚᱸᱰᱮ ᱟᱹᱵᱤᱱ ᱟᱞᱚ ᱩᱛᱟᱹᱨ ᱟᱞᱚᱵᱤᱱ ᱵᱟᱯᱞᱟᱜᱼᱟ᱾ ᱛᱚᱵᱮ ᱟᱞᱮᱭᱟᱜ ᱧᱩᱛᱩᱢ ᱫᱚ ᱚᱠᱚᱭ ᱦᱚᱸ ᱟᱞᱚᱯᱮ ᱞᱟᱹᱭ ᱟᱠᱚᱣᱟ᱾" ᱯᱮᱲᱟ ᱠᱚᱲᱟ ᱠᱚᱣᱟᱜ ᱠᱟᱛᱷᱟ ᱟᱸᱡᱚᱢ ᱠᱟᱛᱮᱱ ᱥᱟᱹᱜᱩᱱᱮ ᱢᱮᱱ ᱠᱮᱫᱟᱭ, "ᱵᱚᱭᱦᱟ ᱠᱚ, ᱵᱟᱯᱞᱟ ᱢᱟᱲᱟᱝ ᱨᱮ ᱡᱚᱛᱚ ᱠᱟᱛᱷᱟ ᱯᱮ ᱞᱟᱹᱭ ᱥᱚᱫᱚᱨ ᱟᱹᱫᱤᱧ ᱠᱷᱟᱹᱛᱤᱨ ᱟᱹᱰᱤ ᱟᱹᱰᱤᱧ ᱥᱟᱨᱦᱟᱣᱮᱫ ᱯᱮᱭᱟ᱾ ᱵᱟᱝᱠᱷᱟᱱ ᱢᱤᱫᱴᱟᱹᱝ ᱠᱩᱲᱤ ᱵᱟᱯᱞᱟ ᱠᱟᱛᱮ ᱟᱹᱰᱤᱧ ᱦᱟᱨᱠᱮᱛ ᱠᱚᱜᱼᱟ ᱦᱩᱱᱟᱹᱝ᱾" ᱟᱨᱦᱚᱸ ᱥᱟᱹᱜᱩᱱᱮ ᱢᱮᱱ ᱠᱮᱫᱟᱭ, "ᱛᱚᱵᱮ ᱵᱚᱭᱦᱟ ᱠᱚ, ᱫᱮᱞᱟ ᱫᱟᱜ ᱢᱟᱹᱰᱤ ᱠᱚ ᱡᱚᱢ ᱛᱚᱨᱟᱭ ᱯᱮ᱾" ᱯᱮᱲᱟ ᱠᱚᱲᱟ ᱠᱚ ᱢᱮᱱ ᱠᱮᱫᱟ, "ᱵᱟᱝᱟ ᱵᱚᱭᱦᱟ, ᱫᱟᱜ ᱢᱟᱹᱰᱤ ᱠᱚ ᱡᱚᱢ ᱠᱟᱛᱮ ᱜᱮᱞᱮ ᱦᱮᱡ ᱟᱠᱟᱱᱟ᱾" ᱚᱱᱟ ᱛᱟᱭᱚᱢ ᱯᱟᱨᱠᱚᱢ ᱠᱷᱚᱱ ᱵᱮᱨᱮᱫ ᱠᱟᱛᱮᱱ ᱢᱩᱞᱩᱡ ᱞᱟᱸᱫᱟ ᱠᱟᱛᱮ ᱠᱚ ᱥᱮᱱ ᱨᱩᱣᱟᱹᱲᱮᱱᱟ᱾ ᱯᱮᱲᱟ ᱠᱚᱲᱟ ᱠᱚ ᱥᱮᱱᱮᱱ ᱛᱟᱭᱚᱢ ᱥᱟᱹᱜᱩᱱ ᱟᱡ ᱵᱟᱵᱟ ᱦᱟᱲᱟᱢᱮ ᱢᱮᱛᱟᱫ ᱫᱮᱭᱟᱭ, "ᱵᱟᱵᱟ, ᱥᱮᱸᱜᱮᱞ ᱵᱟᱝ ᱛᱟᱦᱮᱱ ᱠᱷᱟᱱ ᱫᱷᱩᱣᱟᱹ ᱫᱚ ᱵᱟᱭ ᱨᱟᱠᱟᱵᱼᱟ᱾ ᱱᱩᱠᱩ ᱠᱚᱲᱟ ᱠᱚ ᱪᱤᱴᱷᱤ ᱥᱟᱠᱟᱢ ᱛᱮ ᱠᱩᱲᱤᱭᱟᱜ ᱪᱩᱨᱤᱛ ᱤᱫᱤ ᱠᱟᱛᱮ ᱵᱟᱰᱟᱭ ᱦᱚᱪᱚ ᱠᱤᱫᱤᱧ ᱥᱟᱶ ᱥᱟᱶᱛᱮ ᱟᱠᱚ ᱦᱚᱸ ᱥᱮᱴᱮᱨ ᱠᱟᱛᱮ ᱢᱚᱪᱟ ᱢᱚᱪᱟ ᱠᱚ ᱜᱟᱯᱟᱞ ᱢᱟᱨᱟᱣ ᱤᱫᱤᱭᱮᱱᱟ᱾ ᱚᱱᱟᱛᱮ ᱚᱸᱰᱮ ᱫᱚ ᱵᱟᱯᱞᱟ ᱵᱟᱭ ᱦᱩᱭ ᱫᱟᱲᱮᱭᱟᱜᱼᱟ᱾" ᱦᱚᱯᱚᱱᱟᱜ ᱠᱟᱛᱷᱟ ᱟᱸᱡᱚᱢ ᱠᱟᱛᱮᱱ ᱥᱟᱹᱜᱩᱱ ᱟᱡ ᱵᱟᱵᱟ ᱵᱟᱯᱞᱟ ᱨᱟᱹᱯᱩᱫ ᱮᱱᱟ ᱢᱮᱱᱛᱮᱱ ᱠᱩᱲᱤ ᱜᱤᱫᱽᱨᱟᱹ ᱚᱲᱟᱜ ᱯᱷᱳᱱ ᱠᱟᱛᱮ ᱵᱟᱰᱟᱭ ᱦᱚᱪᱚ ᱠᱮᱫ ᱠᱚᱣᱟ᱾ ᱪᱩᱱᱩ ᱦᱟᱲᱟᱢ ᱵᱟᱯᱞᱟ ᱨᱟᱹᱯᱩᱫ ᱠᱷᱚᱵᱚᱨ ᱟᱸᱡᱚᱢ ᱠᱟᱛᱮᱱ ᱡᱟᱶᱟᱭ ᱠᱚᱲᱟ ᱟᱡ ᱵᱟᱵᱟ ᱡᱩᱡᱷᱟᱹᱨ ᱴᱷᱮᱱᱮ ᱯᱷᱳᱱ ᱨᱩᱣᱟᱹᱲ ᱠᱮᱫᱼᱟᱭ, ᱪᱮᱫᱟᱜ ᱵᱟᱯᱞᱟ ᱠᱚ ᱨᱟᱹᱯᱩᱫ ᱠᱮᱫᱼᱟ ᱢᱮᱱᱛᱮᱱ᱾ ᱠᱷᱟᱱ ᱜᱮ ᱦᱟᱲᱟᱢᱮ ᱞᱟᱹᱭ ᱠᱮᱫᱼᱟᱭ, "ᱚᱠᱚᱭ ᱪᱚᱝ ᱵᱮᱱᱟᱢᱤ ᱪᱤᱴᱷᱤ ᱠᱚ ᱵᱷᱮᱡᱟ ᱟᱠᱟᱫᱼᱟ, ᱠᱩᱲᱤ ᱜᱤᱫᱽᱨᱟᱹ ᱠᱟᱛᱷᱟᱡ ᱵᱟᱭ ᱵᱮᱥᱟᱭ ᱢᱮᱱᱛᱮᱱ᱾" ᱚᱱᱠᱟᱱ ᱠᱟᱛᱷᱟ ᱟᱸᱡᱚᱢ ᱠᱟᱛᱮᱱ ᱥᱩᱱᱩ ᱦᱟᱲᱟᱢ ᱵᱚᱦᱚᱜ ᱨᱮ ᱵᱚᱡᱚᱨ ᱧᱩᱨᱮᱱ ᱞᱮᱠᱟᱭ ᱵᱩᱡᱷᱟᱹᱣ ᱠᱮᱫᱼᱟᱭ᱾ ᱚᱱᱟᱛᱮ ᱡᱟᱶᱟᱭ ᱠᱚᱲᱟ ᱟᱡ ᱵᱟᱵᱟ ᱢᱮᱱ ᱨᱩᱣᱟᱹᱲ ᱟᱫᱮᱭᱟᱭ, "ᱢᱤᱫᱴᱟᱹᱝ ᱵᱮᱱᱟᱢᱤ ᱪᱤᱴᱷᱤ ᱥᱟᱠᱟᱢ ᱧᱟᱢ ᱠᱟᱛᱮᱫ ᱵᱟᱯᱞᱟ ᱨᱟᱹᱯᱩᱫ ᱫᱚ ᱵᱟᱭ ᱴᱷᱤᱠ ᱠᱟᱱᱟ᱾" ᱟᱨᱦᱚᱸᱭ ᱢᱮᱱ ᱠᱮᱫᱼᱟᱭ, "ᱜᱚᱢᱠᱮ, ᱵᱟᱰᱟᱭ ᱜᱮᱭᱟᱵᱤᱱ, ᱟᱵᱚ ᱥᱟᱱᱛᱟᱲ ᱨᱤᱱ ᱢᱟ ᱟᱹᱰᱤᱜᱟᱱ ᱵᱟᱹᱭᱨᱤ ᱢᱮᱱᱟᱜ ᱠᱚᱣᱟ᱾ ᱢᱤᱫ ᱦᱚᱲ ᱵᱮᱥ ᱨᱮᱭ ᱦᱚᱨᱚᱜ ᱵᱟᱸᱫᱮ ᱡᱚᱢ ᱧᱩ ᱠᱮᱫ ᱠᱷᱟᱱ ᱩᱱᱤ ᱨᱤᱱ ᱫᱚ ᱟᱹᱰᱤᱜᱟᱱ ᱵᱟᱹᱭᱨᱤ ᱠᱚ ᱚᱰᱚᱠᱚᱜᱼᱟ᱾ ᱛᱚᱵᱮ ᱪᱤᱴᱷᱤ ᱠᱟᱛᱷᱟ ᱫᱚ ᱟᱞᱚᱵᱤᱱ ᱯᱟᱹᱛᱭᱟᱹᱣᱟᱜᱼᱟ᱾ ᱠᱩᱲᱤ ᱜᱤᱫᱽᱨᱟᱹ ᱛᱤᱧ ᱟᱹᱰᱤᱜᱮ ᱵᱮᱥᱟᱭ᱾ ᱫᱟᱭᱟ ᱠᱟᱛᱮ ᱱᱚᱝᱠᱟᱱ ᱵᱟᱯᱞᱟ ᱟᱞᱚᱵᱤᱱ ᱨᱟᱹᱯᱩᱫᱟ᱾" ᱥᱩᱱᱩ ᱦᱟᱲᱟᱢ ᱠᱟᱛᱷᱟ ᱡᱩᱡᱷᱟᱹᱨ ᱦᱟᱲᱟᱢ ᱵᱟᱝ ᱩᱛᱟᱹᱨ ᱵᱟᱝ ᱮ ᱯᱟᱹᱛᱭᱟᱹᱣ ᱟᱫᱼᱟᱭ ᱟᱨ ᱵᱟᱯᱞᱟ ᱨᱟᱹᱯᱩᱫ ᱮᱱᱟ ᱢᱮᱱᱛᱮ ᱢᱮᱱ ᱠᱟᱛᱮ ᱯᱷᱳᱱ ᱮ ᱠᱮᱪᱮᱫ ᱠᱟᱫᱼᱟ᱾ ᱥᱩᱱᱩ ᱦᱟᱲᱟᱢ ᱟᱨ ᱵᱟᱝ ᱪᱮᱫ ᱮ ᱪᱤᱠᱟ ᱠᱮ? ᱦᱟᱯᱮ, ᱟᱹᱛᱩ ᱢᱟᱹᱡᱷᱤ ᱱᱚᱣᱟ ᱠᱟᱛᱷᱟᱧ ᱞᱟᱹᱭ ᱟᱭ ᱨᱮᱜᱮ, ᱩᱭᱦᱟᱹᱨ ᱠᱟᱛᱮ ᱥᱮᱴᱮᱨᱮᱱᱟᱭ ᱟᱨ ᱡᱚᱛᱚ ᱠᱟᱛᱷᱟᱭ ᱞᱟᱹᱭ ᱟᱫᱮᱭᱟᱭ᱾ ᱱᱚᱣᱟ ᱠᱟᱛᱷᱟ ᱟᱸᱡᱚᱢ ᱠᱟᱛᱮ ᱟᱹᱛᱩ ᱨᱤᱱᱤᱡ ᱢᱟᱹᱡᱷᱤ ᱦᱟᱲᱟᱢ ᱡᱟᱶᱟᱭ ᱚᱲᱟᱜ ᱟᱹᱛᱩ ᱨᱤᱱ ᱢᱟᱹᱡᱷᱤ ᱦᱟᱲᱟᱢ ᱥᱟᱶ ᱜᱟᱯᱟᱞ ᱢᱟᱨᱟᱣ ᱞᱟᱹᱜᱤᱫ ᱟᱹᱛᱩ ᱨᱤᱱ ᱵᱟᱨᱭᱟ ᱵᱚᱭᱦᱟᱭ ᱵᱷᱮᱡᱟ ᱠᱮᱫ ᱠᱤᱱᱟᱭ᱾ ᱩᱱᱠᱤᱱ ᱠᱚᱲᱟ ᱟᱹᱛᱩ ᱨᱤᱱ ᱢᱟᱹᱡᱷᱤ ᱦᱟᱲᱟᱢ ᱚᱲᱟᱜ ᱠᱤᱱ ᱥᱮᱴᱮᱨᱮᱱᱟ ᱟᱨ ᱵᱟᱯᱞᱟ ᱨᱟᱹᱯᱩᱫ ᱠᱟᱛᱷᱟ ᱠᱤᱱ ᱠᱩᱞᱤ ᱠᱮᱫᱮᱭᱟ᱾ ᱢᱟᱹᱡᱷᱤ ᱦᱟᱲᱟᱢᱮ ᱢᱮᱱ ᱠᱮᱫᱼᱟᱭ, "ᱫᱮᱞᱟ ᱵᱚᱱ ᱡᱟᱶᱟᱭ ᱠᱚᱲᱟ ᱚᱲᱟᱜ ᱜᱮ᱾" ᱯᱮᱲᱟ ᱠᱚᱲᱟ ᱠᱤᱱ ᱥᱟᱶ ᱢᱟᱹᱡᱷᱤ ᱦᱟᱲᱟᱢ ᱡᱩᱡᱷᱟᱹᱨ ᱦᱟᱲᱟᱢ ᱚᱲᱟᱜ ᱠᱚ ᱥᱮᱴᱮᱨᱮᱱᱟ ᱟᱨ ᱪᱮᱫᱟᱜ ᱵᱟᱯᱞᱟ ᱠᱚ ᱨᱟᱹᱯᱩᱫ ᱠᱮᱫᱼᱟ ᱢᱮᱱᱛᱮ ᱠᱚ ᱠᱩᱞᱤ ᱠᱮᱫᱮᱭᱟ᱾ ᱠᱷᱟᱱ ᱜᱮ ᱡᱩᱡᱷᱟᱹᱨ ᱦᱟᱲᱟᱢ ᱵᱮᱱᱟᱢᱤ ᱪᱤᱴᱷᱤ ᱠᱟᱛᱷᱟᱭ ᱞᱟᱹᱭ ᱠᱮᱫᱼᱟᱭ ᱟᱨ ᱩᱱᱠᱤᱱ ᱠᱚᱲᱟ ᱦᱚᱸ ᱚᱱᱟ ᱪᱤᱴᱷᱤ ᱮ ᱩᱫᱩᱜ ᱟᱫ ᱠᱤᱱᱟᱭ᱾ ᱪᱤᱴᱷᱤ ᱯᱟᱲᱦᱟᱣ ᱠᱟᱛᱮᱱ ᱩᱱᱠᱤᱱ ᱠᱚᱲᱟ ᱠᱤᱱ ᱢᱮᱱ ᱠᱮᱫᱼᱟ, "ᱠᱩᱲᱤ ᱜᱤᱫᱽᱨᱟᱹ, ᱵᱟᱝᱢᱟ ᱥᱩᱢᱤ ᱟᱹᱰᱤ ᱱᱟᱯᱟᱭ ᱠᱩᱲᱤ ᱠᱟᱱᱟᱭ᱾ ᱚᱠᱚᱭ ᱪᱚᱝ ᱦᱤᱸᱥᱟᱹ ᱛᱮ ᱵᱟᱯᱞᱟ ᱨᱟᱹᱯᱩᱫ ᱞᱟᱹᱜᱤᱫ ᱱᱚᱝᱠᱟᱱ ᱵᱮᱱᱟᱢᱤ ᱪᱤᱴᱷᱤ ᱠᱚ ᱵᱷᱮᱡᱟ ᱟᱠᱟᱫᱼᱟ᱾" ᱯᱮᱲᱟ ᱠᱚᱲᱟ ᱦᱟᱜ ᱠᱟᱛᱷᱟ ᱟᱸᱡᱚᱢ ᱠᱟᱛᱮᱱ ᱥᱟᱹᱜᱩᱱᱮ ᱢᱮᱱ ᱠᱮᱫᱼᱟᱭ, "ᱧᱮᱧᱮᱞ ᱢᱮᱫ ᱛᱩᱞᱩᱡ ᱚᱠᱚᱭ ᱱᱚᱝᱠᱟᱱ ᱫᱚᱭ ᱵᱟᱯᱞᱟᱜᱼᱟᱭ? ᱚᱱᱟᱛᱮ ᱚᱸᱰᱮ ᱫᱚ ᱡᱟᱦᱟᱸ ᱛᱤᱱᱟᱹᱜ ᱯᱮ ᱢᱤᱛᱟᱹᱧ ᱨᱮᱦᱚᱸ ᱚᱦᱚᱜᱤᱧ ᱵᱟᱯᱞᱟᱜᱼᱟ᱾" ᱵᱟᱯᱞᱟ ᱨᱟᱹᱯᱩᱫ ᱮᱱᱟ᱾ ᱱᱚᱣᱟ ᱠᱷᱚᱵᱚᱨ ᱜᱮ ᱠᱩᱲᱤ ᱟᱡ ᱵᱟᱵᱟ ᱟᱨ ᱟᱯᱮ ᱟᱹᱛᱩ ᱨᱤᱱ ᱢᱟᱹᱡᱷᱤ ᱦᱟᱲᱟᱢ ᱦᱚᱸ ᱞᱟᱹᱭ ᱟᱠᱚ ᱵᱤᱱ᱾" ᱥᱟᱹᱜᱩᱱᱟᱜ ᱠᱟᱛᱷᱟ ᱟᱸᱡᱚᱢ ᱠᱟᱛᱮᱱ ᱢᱟᱹᱡᱷᱤ ᱦᱟᱲᱟᱢ ᱦᱚᱸᱭ ᱢᱮᱱ ᱠᱮᱫᱼᱟᱭ, "ᱦᱳᱭ ᱵᱮᱴᱟ ᱥᱟᱹᱜᱩᱱ, ᱱᱚᱝᱠᱟᱱ ᱠᱟᱛᱷᱟ ᱢᱟ ᱵᱟᱭ ᱥᱟᱦᱟᱣᱜ ᱜᱮᱭᱟ, ᱚᱱᱟᱛᱮ ᱵᱟᱯᱞᱟ ᱨᱟᱹᱯᱩᱫ ᱜᱮ ᱵᱮᱥᱟ᱾" ᱢᱟᱹᱡᱷᱤ ᱦᱟᱲᱟᱢ ᱟᱨ ᱡᱟᱶᱟᱭ ᱠᱚᱲᱟᱦᱟᱜ ᱠᱟᱛᱷᱟ ᱟᱸᱡᱚᱢ ᱠᱟᱛᱮᱱ ᱩᱱᱠᱤᱱ ᱠᱚᱲᱟ ᱠᱤᱱ ᱟᱹᱛᱩ ᱠᱤᱱ ᱥᱮᱱ ᱨᱩᱣᱟᱹᱲ ᱮᱱᱟ᱾ ᱢᱟᱹᱡᱷᱤ ᱦᱟᱲᱟᱢ ᱟᱨ ᱥᱩᱱᱩ ᱦᱟᱲᱟᱢ ᱴᱷᱮᱫ ᱱᱚᱣᱟ ᱠᱟᱛᱷᱟ ᱠᱤᱱ ᱞᱟᱹᱭ ᱥᱟᱰᱮ ᱠᱮᱫᱼᱟ᱾ ᱩᱱᱠᱤᱱ ᱟᱹᱛᱩ ᱠᱚᱲᱟ ᱴᱷᱮᱱ ᱠᱷᱚᱱ ᱱᱚᱝᱠᱟᱱ ᱠᱟᱛᱷᱟ ᱟᱸᱡᱚᱢ ᱠᱟᱛᱮᱱ ᱢᱟᱹᱡᱷᱤ ᱦᱟᱲᱟᱢᱮ ᱢᱮᱱ ᱠᱮᱫᱟᱭ, "ᱵᱟᱯᱞᱟ ᱱᱮᱰᱟ ᱦᱩᱭᱮᱱ ᱛᱟᱭᱚᱢ ᱵᱟᱯᱞᱟ ᱨᱟᱹᱯᱩᱫ ᱫᱚ ᱟᱹᱰᱤ ᱢᱟᱨᱟᱝ ᱠᱟᱹᱭ ᱠᱟᱱᱟ᱾ ᱚᱱᱟᱛᱮ ᱫᱤᱥᱚᱢ ᱦᱚᱲᱟᱜ ᱫᱚᱨᱵᱟᱨᱤᱧ ᱫᱚᱦᱚᱭᱟ᱾ ᱢᱤᱫᱴᱟᱹᱝ ᱱᱤᱨᱞᱟᱹ ᱠᱩᱲᱤ ᱜᱤᱫᱽᱨᱟᱹ ᱠᱷᱟᱹᱞᱤ ᱠᱷᱟᱹᱞᱤ ᱛᱮ ᱫᱚᱥ ᱠᱟᱛᱮᱱ ᱵᱟᱯᱞᱟ ᱨᱟᱹᱯᱩᱫ ᱮᱫᱼᱟ᱾ ᱚᱱᱟᱛᱮ ᱱᱚᱣᱟ ᱴᱚᱞᱟ ᱨᱤᱱ ᱢᱟᱹᱡᱷᱤ ᱦᱟᱲᱟᱢ ᱟᱨ ᱡᱟᱶᱟᱭ ᱠᱚᱲᱟ ᱟᱡ ᱵᱟᱵᱟᱧ ᱰᱟᱸᱰᱚᱢ ᱰᱷᱩᱸᱵᱟᱹᱜ ᱠᱤᱱᱟ᱾" ᱥᱩᱱᱩ ᱦᱟᱲᱟᱢ ᱱᱚᱣᱟ ᱠᱟᱛᱷᱟ ᱠᱚ ᱟᱸᱡᱚᱢ ᱠᱟᱛᱮᱱ ᱟᱹᱰᱤ ᱫᱩᱠᱮ ᱵᱩᱡᱷᱟᱹᱣ ᱠᱮᱫᱟᱭ᱾ ᱮᱱᱦᱚᱸ ᱢᱟᱹᱡᱷᱤ ᱦᱟᱲᱟᱢᱮ ᱢᱮᱛᱟᱫ ᱫᱮᱭᱟᱭ, "ᱢᱟᱹᱡᱷᱤ ᱵᱟᱵᱟ, ᱟᱨ ᱫᱚᱨᱵᱟᱨ ᱠᱟᱛᱮᱱ ᱞᱟᱵᱷ ᱪᱮᱫ? ᱠᱩᱲᱤ ᱜᱤᱫᱽᱨᱟᱹ ᱵᱤᱱ ᱫᱚᱥ ᱛᱮ ᱵᱚᱫᱱᱟᱢ ᱠᱟᱛᱮᱱ ᱵᱟᱯᱞᱟ ᱢᱟ ᱨᱟᱹᱯᱩᱫ ᱮᱱᱟ᱾ ᱚᱱᱟᱛᱮ ᱢᱟᱹᱡᱷᱤ ᱢᱚᱬᱮ ᱠᱚ ᱴᱷᱮᱫ ᱤᱧᱟᱜ ᱡᱳᱲ ᱛᱤ ᱛᱮ ᱱᱮᱦᱚᱨ, ᱫᱤᱥᱚᱢ ᱫᱚᱨᱵᱟᱨ ᱠᱟᱛᱮᱱ ᱠᱩᱲᱤ ᱜᱤᱫᱽᱨᱟᱹᱦᱟᱜ ᱛᱤᱧ ᱫᱚ ᱟᱞᱚ ᱜᱮᱵᱚᱱ ᱵᱚᱫᱱᱟᱢ ᱦᱚᱪᱚᱭᱮ ᱢᱟ᱾ ᱛᱚᱵᱮ ᱟᱹᱰᱤ ᱫᱩᱠ ᱥᱟᱶ ᱱᱚᱣᱟ ᱠᱟᱛᱷᱟᱧ ᱢᱮᱱᱮᱫᱼᱟ, ᱵᱟᱯᱞᱟ ᱨᱟᱹᱯᱩᱫ ᱮᱱᱟ, ᱱᱚᱣᱟ ᱦᱚᱸ ᱵᱮᱥ ᱟᱠᱟᱱ ᱜᱮᱭᱟ᱾ ᱡᱟᱦᱟᱸᱭ ᱡᱟᱶᱟᱭ ᱠᱚᱲᱟ ᱵᱮᱱᱟᱢᱤ ᱪᱤᱴᱷᱤ ᱥᱟᱠᱟᱢ ᱧᱟᱢ ᱠᱟᱛᱮᱱ ᱵᱟᱯᱞᱟᱭ ᱨᱟᱹᱯᱩᱫ ᱠᱮᱫᱼᱟᱭ, ᱚᱱᱠᱟᱱᱤᱡ ᱴᱷᱮᱱ ᱫᱚ ᱠᱩᱲᱤ ᱜᱤᱫᱽᱨᱟᱹ ᱵᱟᱝ ᱮᱢ ᱜᱮ ᱵᱮᱥᱟ᱾ ᱵᱮᱥ ᱮᱱᱟ, ᱵᱟᱝᱠᱷᱟᱱ ᱠᱩᱲᱤ ᱜᱤᱫᱽᱨᱟᱹ ᱛᱤᱧ ᱦᱮᱱᱟᱝ ᱛᱤᱱᱟᱹᱜ ᱪᱚᱝ ᱦᱟᱞᱮ ᱰᱟᱞᱮ ᱠᱚᱜᱼᱟᱭ᱾ ᱵᱮᱱᱟᱢᱤ ᱪᱤᱴᱷᱤ ᱧᱟᱢ ᱠᱟᱛᱮᱱ ᱚᱱᱟ ᱪᱮᱛᱟᱱ ᱨᱮ ᱵᱟᱝ ᱛᱚᱞᱟ ᱢᱟᱢᱞᱟ ᱠᱟᱛᱮᱱ ᱡᱟᱦᱟᱸᱭ ᱡᱟᱶᱟᱭ ᱠᱚᱲᱟ ᱵᱟᱯᱞᱟᱭ ᱨᱟᱹᱯᱩᱫ ᱠᱮᱫᱟᱭ, ᱩᱱᱤ ᱫᱚ ᱫᱩ ᱨᱮᱦᱚᱸ ᱵᱮᱥ ᱠᱚᱲᱟ ᱫᱚᱭ ᱵᱟᱝ ᱠᱟᱱᱟᱭ᱾ ᱚᱱᱠᱟᱜᱮ ᱫᱤᱥᱚᱢ ᱫᱩᱱᱤᱭᱟᱹ ᱨᱤᱱ ᱵᱚᱭᱦᱟ ᱢᱤᱥᱤ ᱠᱚ ᱴᱷᱮᱫ ᱤᱧᱟᱜ ᱟᱨᱫᱟᱥ, ᱵᱮᱱᱟᱢᱤ ᱪᱤᱴᱷᱤ ᱥᱟᱠᱟᱢ ᱵᱷᱮᱡᱟᱭᱤᱡ ᱠᱚᱴᱷᱮᱱ ᱱᱮᱦᱚᱨ, ᱱᱚᱝᱠᱟᱱ ᱢᱤᱫᱴᱟᱹᱝ ᱱᱤᱨᱞᱟᱹ ᱠᱩᱲᱤ ᱜᱤᱫᱽᱨᱟᱹ ᱦᱟᱜ ᱡᱤᱭᱚᱱ ᱫᱚ ᱟᱞᱚ ᱜᱮᱯᱮ ᱵᱷᱟᱨᱟ ᱵᱷᱟᱴᱟ᱾ ᱟᱨᱦᱚᱸ ᱟᱹᱛᱩ ᱦᱚᱲ ᱥᱟᱶ ᱥᱟᱶᱛᱮ ᱫᱤᱥᱚᱢ ᱦᱚᱲ ᱴᱷᱮᱱ ᱤᱧᱟᱹᱜ ᱱᱮᱦᱚᱨ, ᱱᱚᱝᱠᱟᱱ ᱠᱟᱹᱭᱫᱤ ᱢᱚᱱ ᱠᱚᱲᱟ ᱠᱚ ᱯᱟᱱᱛᱮ ᱧᱟᱢ ᱠᱟᱛᱮ ᱫᱤᱥᱚᱢ ᱦᱚᱲ ᱛᱟᱞᱟᱨᱮ ᱥᱟᱡᱟ ᱟᱹᱣᱨᱤ ᱮᱢᱟ ᱠᱚ ᱵᱷᱩᱨ ᱩᱱᱠᱩᱣᱟᱜ ᱩᱛᱯᱟᱛ ᱠᱷᱚᱱ ᱥᱟᱶᱛᱟ ᱛᱟᱵᱚᱱ ᱚᱦᱚᱜᱮ ᱫᱩᱜ ᱠᱚᱜᱼᱟ᱾ ᱛᱮᱦᱮᱧ ᱜᱮᱥᱮ ᱤᱧ ᱨᱤᱱ ᱦᱚᱯᱚᱱ ᱮᱨᱟ ᱫᱚᱥ ᱠᱮᱫᱮᱭᱟᱠᱚ, ᱜᱟᱯᱟ ᱟᱨᱦᱚᱸ ᱚᱠᱚᱭᱤᱡ ᱦᱚᱯᱚᱱ ᱮᱨᱟ ᱦᱟᱜ ᱵᱟᱯᱞᱟ ᱱᱚᱝᱠᱟ ᱨᱟᱹᱯᱩᱫᱚᱜᱼᱟ ᱢᱮᱱᱛᱮ ᱚᱠᱚᱭ ᱵᱚᱱ ᱞᱟᱹᱭ ᱠᱮᱭᱟ? ᱦᱚᱯᱚᱱ ᱮᱨᱟ ᱢᱤᱥᱨᱟ ᱡᱚᱛᱚ ᱦᱚᱲᱤᱡ ᱜᱮ ᱛᱟᱵᱚ ᱢᱮᱱᱟᱜ ᱠᱚᱣᱟ᱾ ᱚᱱᱠᱟᱱ ᱡᱟᱹᱛᱤ ᱵᱩᱰᱟᱹᱣ ᱠᱟᱹᱢᱤ ᱠᱚ ᱟᱞᱚ ᱜᱮᱵᱚᱱ ᱠᱟᱹᱢᱤ ᱢᱟ᱾ ᱠᱩᱲᱤ ᱦᱚᱯᱚᱱ ᱜᱮ ᱛᱟᱵᱚ ᱟᱵᱚ ᱥᱟᱱᱛᱟᱲ ᱨᱤᱱ ᱤᱡᱽᱡᱚᱛ ᱠᱟᱱᱟ ᱠᱚ᱾ ᱵᱟᱯᱞᱟ ᱨᱟᱹᱯᱩᱫ ᱮᱱ ᱠᱟᱛᱷᱟ ᱟᱸᱡᱚᱢ ᱠᱟᱛᱮ ᱥᱩᱢᱤ ᱡᱤᱣᱤ ᱵᱟᱹᱲᱤᱡ ᱠᱟᱛᱮ ᱟᱹᱰᱤ ᱛᱮᱫ ᱜᱮ ᱨᱟᱜ ᱦᱚᱢᱚᱨ ᱠᱮᱫᱼᱟᱭ᱾ ᱥᱩᱢᱤᱭᱟᱜ ᱨᱟᱜ ᱟᱸᱡᱚᱢ ᱠᱟᱛᱮ ᱥᱩᱱᱩ ᱦᱟᱲᱟᱢ ᱢᱮᱱ ᱠᱮᱫᱼᱟᱭ, ᱟᱞᱚᱢ ᱨᱟᱜᱟ ᱵᱤᱴᱤ, ᱢᱟᱨᱟᱝ ᱵᱩᱨᱩ ᱡᱟᱱᱟᱢᱮ ᱮᱢ ᱟᱠᱟᱫ ᱢᱮᱭᱟ, ᱟᱡ ᱜᱮ ᱟᱢᱨᱤᱱ ᱡᱩᱨᱤ ᱫᱚᱭ ᱧᱟᱢᱟᱢᱟ᱾ ᱛᱚᱵᱮ ᱡᱚᱛᱚ ᱠᱟᱛᱷᱟ ᱟᱸᱡᱚᱢ ᱟᱠᱟᱫᱼᱟᱭ, ᱟᱢ ᱪᱮᱫ ᱞᱮᱠᱟᱱ ᱱᱤᱨᱞᱟᱹ ᱠᱩᱲᱤ ᱜᱤᱫᱽᱨᱟᱹ ᱠᱟᱱᱟᱢ, ᱡᱚᱛᱚ ᱜᱮᱠᱚ ᱵᱟᱰᱟᱭᱟ᱾ ᱢᱤᱫᱴᱟᱹᱝ ᱵᱮᱱᱟᱢᱤ ᱪᱤᱴᱷᱤ ᱥᱟᱠᱟᱢ ᱧᱟᱢ ᱠᱟᱛᱮ ᱡᱟᱦᱟᱸᱭ ᱠᱟᱹᱭᱫᱤ ᱢᱚᱱ ᱠᱚᱲᱟ ᱵᱟᱯᱞᱟ ᱨᱟᱹᱯᱩᱫ ᱠᱮᱫᱼᱟᱭ, ᱚᱱᱠᱟᱱ ᱠᱚᱲᱟ ᱥᱟᱶ ᱵᱟᱯᱞᱟ ᱫᱚ ᱡᱤᱣᱤᱫ ᱡᱤᱵᱚᱱ ᱵᱷᱩᱨ ᱨᱟᱜ ᱟᱨ ᱨᱟᱜ ᱨᱮᱢ ᱛᱟᱦᱮᱱᱟ᱾ ᱵᱟᱵᱟᱦᱟᱜ ᱠᱟᱛᱷᱟ ᱟᱸᱡᱚᱢ ᱠᱟᱛᱮ ᱥᱩᱢᱤ ᱢᱮᱫ ᱫᱟᱜ ᱮ ᱡᱚᱫ ᱮᱱᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱪᱟᱵᱟᱭᱮᱱᱟ᱾ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ ᱵᱮᱱᱟᱢᱤ ᱪᱤᱴᱷᱤ᱾ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱱᱚᱣᱟ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚᱱ, ᱚᱱᱟ ᱥᱟᱶᱛᱮ ᱡᱚᱴᱟᱣ ᱠᱚ ᱜᱟᱛᱮ ᱠᱚᱵᱚᱱ ᱥᱮᱭᱟᱨ ᱟᱠᱚ ᱢᱟ᱾ ᱟᱨ ᱡᱟᱦᱟᱸᱭ ᱠᱚ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ᱾ ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱥᱟᱱᱟᱢ ᱠᱚ ᱜᱚᱰ ᱟᱨ ᱡᱚᱦᱟᱨ᱾